ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱢᱟᱱᱚᱛᱟᱱ ᱯᱤ.ᱳ. ᱵᱳᱰᱤᱝ ᱚᱞᱟᱜ ᱦᱚᱲ ᱠᱟᱹᱦᱱᱤ ᱠᱚ ᱯᱩᱛᱷᱤ ᱠᱷᱚᱱ ᱛᱮᱦᱮᱧ ᱫᱚ ᱦᱟᱹᱛᱤ ᱟᱨ ᱢᱩᱡ ᱨᱮᱭᱟᱜ ᱠᱟᱛᱷᱟ ᱠᱟᱹᱦᱱᱤᱧ ᱯᱟᱲᱦᱟᱣ ᱟᱸᱡᱚᱢ ᱵᱚᱱ ᱠᱟᱱᱟ᱾ ᱥᱮᱫᱟᱭ ᱫᱚ ᱠᱟᱛᱷᱟᱭ ᱵᱩᱜᱤᱛᱮ ᱵᱤᱨ ᱦᱟᱹᱛᱤ ᱠᱚ ᱛᱟᱦᱮᱸ ᱠᱟᱱᱟ᱾ ᱟᱨ ᱵᱤᱨ ᱦᱚᱸ ᱟᱹᱰᱤ ᱜᱟᱡᱟᱲ ᱩᱨᱱᱤ ᱵᱤᱨ ᱛᱟᱦᱮᱸ ᱠᱟᱱᱟ᱾ ᱟᱫᱚ ᱠᱟᱛᱷᱟᱭ ᱪᱤᱠᱟ ᱠᱚᱛᱮ ᱪᱚᱝ ᱢᱤᱫ ᱫᱤᱱ ᱫᱚ ᱴᱷᱚᱱᱴᱟ ᱢᱩᱡ ᱟᱨ ᱨᱮᱴᱷᱮ ᱢᱩᱡ ᱠᱚ ᱵᱷᱩᱜᱟᱹᱜ ᱠᱟᱱ ᱛᱟᱦᱮᱸ ᱠᱟᱱᱟ᱾ ᱚᱸᱰᱮ ᱜᱮ ᱩᱱᱤ ᱦᱟᱹᱛᱤ ᱦᱚᱸᱭ ᱪᱟᱞᱟᱣ ᱮᱱᱟ᱾ ᱟᱫᱚᱭ ᱢᱮᱛᱟ ᱠᱚ ᱠᱟᱱᱟ, "ᱪᱮᱫᱟᱜ ᱱᱚᱸᱰᱮ ᱯᱮ ᱵᱷᱩᱜᱟᱹᱜ ᱮᱫ ᱠᱟᱱᱟ? ᱥᱟᱱᱟᱢᱤᱧ ᱞᱮᱵᱮᱫ ᱵᱷᱟᱛᱟᱣ ᱠᱟᱛᱟ ᱯᱮᱭᱟ᱾" ᱟᱫᱚ ᱩᱱᱠᱩ ᱢᱩᱡ ᱠᱚ ᱢᱮᱱ ᱠᱮᱫᱼᱟ, "ᱪᱮᱫᱟᱜ ᱚᱱᱠᱟ ᱫᱚᱢ ᱢᱮᱛᱟᱞᱮ ᱠᱟᱱᱟ? ᱠᱟᱹᱴᱤᱡ ᱧᱮᱞᱛᱮ ᱟᱞᱮ ᱫᱚᱢ ᱯᱚᱥᱲᱟᱭᱮᱫ ᱞᱮᱭᱟ? ᱟᱢ ᱠᱷᱚᱱ ᱯᱟᱥᱮ ᱡᱟᱦᱟᱱᱟᱜ ᱛᱮ ᱫᱚᱞᱮ ᱢᱟᱨᱟᱝ ᱜᱮᱪᱚᱝ?" ᱟᱫᱚ ᱩᱱᱤ ᱦᱟᱹᱛᱤᱭᱮ ᱢᱮᱱ ᱠᱮᱫᱼᱟ, "ᱚᱱᱠᱟ ᱫᱚ ᱟᱞᱚᱵᱮᱱ ᱢᱮᱱᱟ, ᱤᱧ ᱛᱩᱞᱩᱡ ᱫᱚ ᱚᱦᱚᱵᱮᱱ ᱫᱟᱲᱮ ᱞᱮᱱᱟ᱾ ᱤᱧ ᱫᱚ ᱥᱟᱱᱟᱢ ᱞᱮᱠᱟᱛᱮᱧ ᱢᱟᱨᱟᱝ ᱜᱮᱭᱟ ᱟᱨᱤᱧ ᱫᱟᱲᱮᱭᱟᱱ ᱡᱟᱱᱣᱟᱨ ᱠᱟᱱᱟ᱾" ᱟᱫᱚ ᱩᱱᱠᱤᱱ ᱢᱩᱡ ᱠᱤᱱ ᱢᱮᱱ ᱠᱮᱫᱼᱟ, "ᱢᱟᱥᱮ, ᱮᱸᱰᱮᱠᱷᱟᱱ ᱵᱚᱱ ᱧᱤᱨ ᱦᱟᱯᱨᱟᱣᱜᱼᱟ, ᱵᱷᱟᱞᱟ ᱚᱠᱚᱭ ᱛᱤᱱᱟᱹᱜ ᱵᱚᱱ ᱫᱟᱹᱲ ᱫᱟᱲᱮᱭᱟᱜᱼᱟ, ᱤᱱᱟᱹ ᱨᱮᱜᱮᱞᱤᱧ ᱵᱤᱰᱟᱹᱣ ᱢᱮᱭᱟ᱾ ᱤᱱᱟᱹ ᱨᱮ ᱵᱟᱢ ᱫᱟᱲᱮ ᱞᱮᱱᱟ ᱢᱮᱱᱠᱷᱟᱱ ᱢᱟᱨᱟᱝ ᱫᱚ ᱚᱦᱚᱞᱤᱧ ᱢᱮᱱ ᱞᱮᱢᱟ᱾" ᱟᱫᱚ ᱚᱱᱟᱠᱤᱱ ᱢᱮᱛᱟᱫᱮ ᱠᱷᱟᱱ ᱟᱹᱰᱤᱭᱮ ᱨᱟᱸᱜᱟᱣ ᱜᱚᱫ ᱮᱱᱟ᱾ ᱟᱫᱚᱭ ᱢᱮᱱ ᱠᱮᱫᱼᱟ, "ᱢᱟ, ᱱᱤᱛ ᱜᱮᱵᱚ ᱧᱤᱨ ᱦᱟᱯᱨᱟᱣᱟ᱾" ᱠᱷᱟᱱ ᱜᱮ ᱥᱟᱹᱨᱤ ᱟᱫᱚ ᱫᱟᱹᱫᱟᱹᱲ ᱠᱚ ᱯᱚᱨᱛᱚᱱ ᱠᱮᱫᱼᱟ᱾ ᱟᱫᱚ ᱩᱱᱤ ᱦᱟᱹᱛᱤ ᱫᱚ ᱫᱟᱹᱲᱮ ᱫᱟᱹᱲ ᱠᱮᱫᱼᱟ ᱥᱮ ᱟᱹᱰᱤ ᱟᱸᱴ ᱛᱮᱭ ᱫᱟᱹᱲ ᱠᱮᱫᱼᱟ᱾ ᱟᱫᱚᱭ ᱞᱟᱸᱜᱟᱭᱮᱱ ᱠᱷᱟᱱᱮ ᱛᱤᱸᱜᱩᱭᱮᱱᱟ᱾ ᱟᱫᱚ ᱚᱛ ᱮ ᱩᱭᱩᱝ ᱠᱮᱫ ᱠᱷᱟᱱᱮ ᱧᱮᱞ ᱧᱟᱢ ᱠᱮᱫ ᱠᱤᱱ᱾ ᱟᱫᱚ ᱚᱸᱰᱮ ᱠᱷᱚᱱ ᱟᱨᱦᱚᱸᱭ ᱫᱟᱹᱲ ᱤᱫᱤ ᱠᱮᱫᱼᱟ᱾ ᱟᱨᱦᱚᱸᱭ ᱛᱤᱸᱜᱩᱭᱮᱱᱟ ᱠᱷᱟᱱᱮ ᱧᱮᱞ ᱧᱟᱢ ᱠᱮᱫ ᱠᱤᱱ᱾ ᱟᱫᱚ ᱚᱱᱠᱟ ᱚᱱᱠᱟᱛᱮ ᱩᱱᱤ ᱦᱟᱹᱛᱤ ᱫᱚᱭ ᱧᱤᱨ ᱜᱚᱡ ᱮᱱᱟ᱾ ᱟᱫᱚ ᱚᱱᱟᱛᱮ ᱦᱚᱲ ᱠᱚ ᱢᱮᱱ ᱟᱠᱟᱫᱼᱟ, ᱵᱟᱝᱢᱟ ᱡᱚᱛᱚ ᱡᱟᱹᱛ ᱠᱷᱚᱱ ᱫᱷᱟᱹᱨᱛᱤ ᱨᱮ ᱫᱚ ᱢᱩᱸᱡ ᱜᱮᱠᱚ ᱰᱷᱮᱨᱟ᱾ ᱩᱱᱠᱩ ᱠᱷᱚᱱ ᱫᱚ ᱚᱠᱚᱭ ᱡᱤᱣᱤᱭᱟᱱ ᱠᱚ ᱢᱚᱛᱚ ᱨᱮ ᱚᱠᱚᱭ ᱦᱚᱸ ᱵᱟᱵᱚᱱ ᱰᱷᱮᱨᱟ᱾ ᱧᱮᱞ ᱯᱮ, ᱩᱱᱠᱤᱱ ᱢᱩᱸᱡ ᱢᱟ ᱮᱸᱰᱮ ᱜᱮᱠᱤᱱ ᱛᱟᱦᱮᱸᱭᱮᱱ, ᱫᱟᱹᱲ ᱦᱚᱸ ᱵᱟᱹᱠᱤᱱ ᱫᱟᱹᱲ ᱞᱮᱫ᱾ ᱢᱮᱱᱠᱷᱟᱱ ᱥᱟᱱᱟᱢ ᱴᱟᱺᱰᱤᱭᱮ ᱩᱭᱩᱝ ᱮᱫᱼᱟ, ᱥᱟᱱᱟᱢ ᱴᱷᱮᱱ ᱜᱮ ᱢᱩᱸᱡ ᱜᱮᱭ ᱧᱮᱞ ᱧᱟᱢ ᱠᱮᱫ ᱠᱚᱣᱟ᱾ ᱚᱱᱟᱛᱮ ᱩᱱᱤ ᱦᱟᱹᱛᱤ ᱫᱚ ᱧᱤᱨ ᱧᱤᱨ ᱛᱮ ᱟᱡ ᱜᱮᱭᱮ ᱧᱤᱨ ᱜᱚᱡ ᱮᱱᱟ᱾ ᱟᱨᱦᱚᱸ ᱚᱱᱟ ᱛᱮᱠᱚ ᱢᱮᱱ ᱟᱠᱟᱫᱼᱟ, ᱡᱟᱦᱟᱸᱭ ᱦᱚᱲ ᱨᱮᱸᱜᱮᱡ ᱤᱭᱟᱹᱛᱮ ᱟᱞᱚᱢ ᱯᱚᱥᱲᱟᱭᱮᱭᱟ, ᱵᱟᱝᱠᱷᱟᱱ ᱫᱚ ᱢᱤᱫ ᱫᱤᱱ ᱫᱚ ᱫᱟᱣᱮ ᱧᱟᱢ ᱞᱮᱠᱷᱟᱱ ᱫᱚᱭ ᱞᱟᱡᱟᱣ ᱮᱭᱟ ᱪᱮᱦᱤᱭᱮ᱾ ᱧᱮᱞ ᱢᱮ, ᱩᱱ ᱢᱟᱨᱟᱝ ᱡᱟᱱᱣᱟᱨ ᱠᱟᱛᱷᱟ ᱛᱮᱭᱮ ᱦᱟᱨᱟᱣᱮᱱ ᱛᱮ ᱟᱡ ᱛᱮᱜᱮᱭᱮ ᱧᱤᱨ ᱜᱚᱡ ᱮᱱᱟ᱾ ᱱᱚᱣᱟ ᱠᱷᱚᱱ ᱵᱟᱲᱮ ᱵᱚᱱ ᱪᱮᱫ ᱡᱚᱝ ᱢᱟ, ᱵᱟᱝᱢᱟ ᱠᱟᱹᱴᱤᱡ ᱦᱟᱯᱲᱟᱜ ᱡᱟᱱᱣᱟᱨ ᱥᱮ ᱞᱮᱞᱦᱟ ᱫᱩᱸᱫᱷᱟᱹ ᱦᱚᱲ ᱪᱮᱫ ᱞᱟᱹᱜᱤᱫ ᱪᱚᱭ ᱵᱮᱱᱟᱣ ᱟᱠᱟᱫ ᱠᱚ, ᱚᱱᱟ ᱫᱚ ᱵᱮᱱᱟᱣᱤᱡ ᱜᱮ ᱵᱟᱰᱟᱭᱟ᱾ ᱚᱱᱟᱛᱮ ᱡᱟᱦᱟᱸᱭ ᱞᱮᱞᱦᱟ ᱧᱮᱞᱛᱮ ᱟᱞᱚᱵᱚᱱ ᱫᱷᱚᱢᱠᱟᱣ ᱠᱚ ᱢᱟ ᱟᱨ ᱟᱞᱚᱵᱚᱱ ᱮᱲᱮ ᱞᱤᱯᱩᱜ ᱠᱚ ᱢᱟ᱾ ᱮᱱᱮ ᱟᱱᱟᱝ ᱠᱟᱛᱷᱟ ᱫᱚ ᱪᱟᱵᱟᱭᱮᱱᱟ᱾ ᱤᱱ ᱢᱟᱨᱟᱝ ᱜᱮᱭᱟ᱾ ᱢᱟ ᱡᱚᱛᱚ ᱠᱚ ᱟᱨ ᱢᱤᱫ ᱫᱚᱢ ᱡᱚᱦᱟᱨ᱾